ᱛᱮᱦᱮᱧᱟᱜ ᱦᱩᱞ ᱢᱟᱦᱟ ᱫᱚ ᱡᱟᱦᱟᱸ ᱥᱤᱫᱩ ᱠᱟᱹᱱᱦᱩ, ᱪᱟᱸᱫᱽ ᱵᱷᱟᱭᱨᱳ, ᱟᱠᱚ ᱵᱚᱭᱦᱟ ᱟᱨ ᱢᱤᱥᱤ ᱯᱷᱩᱞᱳ ᱟᱨ ᱡᱷᱟᱱᱚ, ᱟᱵᱚᱨᱮᱱ ᱦᱟᱯᱲᱟᱢ ᱠᱚ ᱚᱱᱠᱟ ᱠᱚ ᱥᱟᱥᱮᱛ ᱦᱚᱪᱚ ᱞᱮᱱᱟ ᱱᱩᱠᱩ ᱤᱝᱨᱮᱡᱽ ᱴᱷᱮᱱ᱾ ᱤᱝᱨᱮᱡᱽ ᱫᱚ ᱢᱮᱱ ᱞᱮᱠᱷᱟᱱ ᱨᱮᱨᱮᱡ ᱠᱚ, ᱚᱠᱚᱭ ᱠᱚ ᱨᱮᱡᱮ ᱠᱟᱱᱟ? ᱤᱧ ᱠᱚ ᱨᱮᱡᱤᱧ ᱠᱟᱱᱟ᱾ ᱤᱝᱨᱮᱡᱽ ᱥᱟᱦᱮᱵᱽ, ᱩᱱᱠᱩ ᱟᱵᱚᱨᱮᱱ ᱢᱟᱹᱱᱢᱤ ᱡᱟᱹᱛ ᱠᱚᱦᱚᱸ ᱠᱚ ᱨᱮᱡᱮᱫ ᱠᱚ ᱛᱟᱦᱮᱸᱫ, ᱟᱵᱚ ᱛᱤᱨᱞᱟᱹ ᱠᱚ᱾ ᱚᱛ ᱦᱟᱥᱟ ᱡᱟᱭᱜᱟ, ᱫᱟᱨᱮ, ᱫᱷᱤᱨᱤ, ᱡᱚᱛᱚᱣᱟᱜ᱾ ᱟᱫᱚ ᱚᱱᱟ ᱟᱠᱚᱴ ᱫᱚᱦᱚ ᱞᱟᱹᱜᱤᱫ ᱛᱮ ᱞᱟᱹᱲᱦᱟᱹᱭ, ᱢᱟᱹᱡᱷᱤ ᱠᱚᱠᱚ ᱦᱚᱦᱚᱣᱟᱫ ᱠᱚᱣᱟ᱾ ᱟᱨ ᱩᱱ ᱚᱠᱛᱚ ᱨᱮ 1854, 55, 56 ᱨᱮ ᱱᱚᱣᱟ 30 ᱡᱩᱱ ᱜᱮ ᱚᱱᱟ ᱠᱷᱚᱱ, ᱚᱱᱟ ᱫᱟᱨᱟᱢ ᱞᱟᱹᱜᱤᱫ ᱛᱮ ᱟᱵᱚᱨᱮᱱ ᱥᱟᱱᱛᱟᱲ ᱠᱷᱮᱨᱣᱟᱲ ᱦᱚᱯᱚᱱ ᱠᱚ ᱡᱩᱢᱤᱫ ᱮᱱᱟ ᱟᱨ ᱩᱱ ᱡᱚᱦᱚᱜ ᱠᱷᱚᱱ ᱜᱮ ᱱᱚᱣᱟ ᱞᱟᱹᱲᱦᱟᱹᱭ ᱠᱚ ᱮᱦᱚᱵ ᱞᱮᱱᱟ᱾ ᱡᱩᱢᱤᱫ ᱮᱱᱟ ᱠᱚ, ᱞᱟᱜᱽᱵᱷᱟᱜᱽ 30,000 ᱦᱚᱲ ᱩᱱ ᱡᱚᱦᱚᱜ ᱥᱟᱦᱮᱵᱽ ᱥᱟᱞᱟᱜ ᱠᱚ ᱛᱩᱯᱩᱫ ᱮᱱᱟ᱾ ᱟᱫᱷᱟᱱ ᱠᱚᱫᱚ ᱠᱚ ᱡᱤᱭᱟᱹᱛ ᱮᱱᱟ, ᱛᱩᱯᱩᱫ ᱛᱩᱯᱩᱫ ᱛᱮᱠᱚ ᱡᱤᱭᱟᱹᱛ ᱮᱱᱟ᱾ ᱟᱨ ᱥᱤᱫᱩ ᱵᱟᱵᱟ ᱫᱚ ᱢᱩᱪᱟᱹᱫ ᱨᱮ ᱥᱟᱵ ᱠᱟᱛᱮ ᱩᱱᱤ ᱫᱚᱠᱚ ᱯᱟᱹᱥᱤ ᱠᱮᱫᱮᱭᱟ ᱵᱟᱲᱮ ᱵᱩᱴᱟᱹ ᱨᱮ᱾ ᱟᱫᱚ ᱱᱚᱣᱟ ᱠᱚᱢᱟ ᱯᱟᱞᱮᱫ ᱡᱚᱛᱚ ᱦᱚᱲ ᱵᱚᱱ ᱵᱟᱲᱟᱭᱟ᱾ ᱟᱫᱚ ᱤᱧ ᱫᱚ ᱱᱚᱣᱟ ᱦᱚᱧ ᱢᱮᱱᱟ, ᱱᱤᱛᱚᱜ ᱟᱵᱚ ᱥᱟᱱᱛᱟᱲ, ᱞᱟᱲᱠᱟ, ᱢᱟᱦᱞᱮ, ᱢᱩᱸᱰᱟᱹ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱵᱚᱱᱟ, ᱱᱤᱛ ᱦᱚᱸ ᱟᱵᱚ ᱫᱚ ᱥᱟᱥᱮᱛ ᱨᱮ ᱢᱮᱱᱟᱜ ᱵᱚᱱᱟ᱾ ᱩᱱ ᱚᱠᱛᱚ ᱛᱟᱦᱮᱸ ᱠᱟᱱᱟ ᱨᱟᱹᱥᱠᱟᱹ ᱛᱮᱫᱚ ᱟᱜ ᱥᱟᱨ ᱠᱟᱹᱯᱤ ᱛᱟᱨᱣᱟᱲᱮ ᱫᱚ, ᱱᱩᱠᱩ ᱥᱤᱫᱩ ᱵᱟᱵᱟ ᱛᱟᱠᱚ ᱫᱚ ᱨᱟᱹᱥᱠᱟᱹ ᱛᱮᱫᱚ ᱵᱟᱠᱚ ᱨᱟᱠᱟᱵ ᱞᱟᱜᱼᱟ, ᱵᱟᱧᱪᱟᱣ ᱞᱟᱹᱜᱤᱫ ᱞᱟᱹᱲᱦᱟᱹᱭ ᱞᱟᱜᱼᱟ ᱠᱚ᱾ ᱚᱱᱟ ᱡᱩᱜᱽ ᱜᱮ ᱚᱱᱠᱟ ᱛᱟᱦᱮᱸ ᱠᱟᱱᱟ, ᱚᱱᱟ ᱮᱱᱟᱝ ᱜᱮᱢ ᱞᱟᱹᱲᱦᱟᱹᱭ ᱫᱟᱲᱮᱭᱟᱜᱼᱟ᱾ ᱢᱮᱱᱠᱷᱟᱱ ᱱᱤᱛ ᱦᱚᱸ ᱡᱟᱦᱟᱸ ᱟᱵᱚ ᱪᱮᱛᱟᱱ ᱨᱮ ᱦᱟᱥᱮᱛ ᱥᱟᱥᱮᱛ ᱦᱩᱭᱩᱜ ᱠᱟᱱ, ᱥᱤᱰᱤᱭᱩᱞ ᱮᱨᱤᱭᱟ ᱦᱩᱭᱩᱜ ᱪᱮ ᱱᱚᱱ ᱥᱤᱰᱤᱭᱩᱞ ᱮᱨᱤᱭᱟ ᱦᱩᱭᱩᱜ, ᱢᱮᱱᱠᱷᱟᱱ ᱟᱹᱫᱤᱵᱟᱹᱥᱤ ᱪᱮᱛᱟᱱ ᱨᱮ ᱪᱮᱫᱟᱜ ᱤᱧ ᱢᱮᱱᱟ ᱡᱮ ᱵᱷᱟᱨᱚᱛ ᱨᱮᱱᱟᱜ ᱯᱨᱚᱛᱷᱚᱢ ᱥᱚᱨᱱᱚ ᱯᱚᱫᱚᱠ ᱫᱚ ᱡᱚᱭᱯᱟᱞ ᱥᱤᱝ ᱢᱩᱱᱰᱟᱭ ᱟᱹᱜᱩ ᱞᱟᱜᱼᱟ ᱦᱚᱠᱤ ᱮᱱᱮᱡ᱾ ᱵᱷᱟᱨᱚᱛ ᱨᱚᱛᱱᱚᱭ ᱧᱟᱢ ᱞᱟᱜᱼᱟ? ᱵᱟᱭ ᱧᱟᱢ ᱞᱟᱜᱼᱟ᱾ ᱚᱞᱪᱤᱠᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱤᱫᱴᱤᱡ ᱢᱟᱞᱚᱴᱚᱜ ᱡᱟᱹᱛᱤ ᱥᱟᱶᱛᱟ ᱟᱨ ᱟᱲᱟᱝ ᱠᱚ ᱛᱚᱞ ᱫᱚᱦᱚ ᱞᱟᱹᱜᱤᱫ ᱪᱤᱠᱤ ᱚᱰᱚᱠ ᱠᱮᱜᱼᱟᱭ᱾ ᱴᱷᱤᱠ ᱜᱮᱭᱟ, ᱢᱟᱹᱱ ᱠᱚ ᱮᱢᱟᱫ ᱜᱮᱭᱟ, ᱳᱰᱤᱥᱟ ᱥᱚᱨᱠᱟᱨ ᱢᱤᱫᱴᱤᱡ ᱨᱚᱛᱱᱚ ᱢᱮᱱᱛᱮ ᱢᱟᱱᱟᱣ ᱠᱮᱫᱟ, ᱢᱮᱱᱠᱷᱟᱱ ᱵᱷᱟᱨᱚᱛ ᱥᱚᱨᱠᱟᱨ ᱩᱱᱤ ᱦᱚᱸ ᱵᱷᱟᱨᱚᱛ ᱨᱚᱛᱱᱚ ᱫᱚ ᱱᱤᱛ ᱫᱷᱟᱹᱨᱤᱡ ᱵᱟᱭ ᱮᱢ ᱟᱠᱟᱫ ᱜᱮᱭᱟ᱾ ᱟᱨ ᱫᱟᱱᱟᱝ ᱠᱟᱛᱮ ᱠᱚ ᱮᱢᱟ ᱠᱚᱣᱟ ᱪᱮ ᱵᱟᱝᱟ, ᱚᱱᱟ ᱤᱧᱟᱹᱜ ᱵᱟᱲᱟᱭ ᱵᱟᱹᱱᱩᱜᱼᱟ᱾ ᱛᱚ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱟᱠᱟᱫ ᱠᱚ, ᱰᱤᱵᱟᱹ ᱠᱤᱥᱩᱱ ᱠᱚᱦᱚᱸ ᱢᱮᱱᱟᱜ ᱠᱚᱜᱮᱭᱟ, ᱩᱱᱠᱩ ᱠᱚᱦᱚᱸ ᱠᱚ ᱞᱟᱹᱲᱦᱟᱹᱭ ᱞᱮᱱ ᱜᱮᱭᱟ᱾ ᱛᱚ ᱪᱮᱸᱜᱷᱟ ᱟᱨ ᱮᱵᱷᱮᱱ ᱫᱚ ᱟᱵᱚ ᱴᱷᱮᱱ ᱜᱮ ᱢᱟᱲᱟᱝ ᱛᱟᱦᱮᱸ ᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱟᱹᱱ ᱟᱹᱨᱤ, ᱢᱟᱹᱡᱷᱤ ᱯᱟᱨᱜᱟᱱᱟ ᱦᱚᱛᱮᱛᱮ ᱡᱟᱦᱟᱸ ᱟᱵᱚᱣᱟᱜ ᱟᱹᱱ ᱟᱹᱨᱤ ᱢᱮᱱᱟᱜᱼᱟ, ᱚᱱᱟ ᱱᱤᱛ ᱫᱷᱟᱹᱨᱤᱡ ᱟᱵᱚ ᱟᱹᱛᱩ ᱨᱮ ᱪᱟᱹᱞᱩ ᱟᱠᱟᱱ ᱜᱮᱭᱟ᱾ ᱢᱟᱱᱟᱣᱮᱫ ᱜᱮᱭᱟ ᱵᱚᱱ, ᱵᱟᱛᱟᱣᱮᱫ ᱜᱮᱭᱟ ᱵᱚᱱ᱾ ᱟᱨ ᱫᱩᱱᱤᱭᱟᱹ ᱨᱮ ᱪᱮᱫ ᱢᱮᱱᱟᱜᱼᱟ? ᱢᱟᱱᱟᱣ ᱟᱨ ᱵᱟᱛᱟᱣ ᱜᱮ ᱢᱮᱱᱟᱜᱼᱟ᱾ ᱢᱟᱱᱟᱣ ᱵᱟᱛᱟᱣ ᱡᱩᱫᱤᱢ ᱦᱤᱲᱤᱧ ᱠᱮᱜᱼᱟ, ᱮᱱᱠᱷᱟᱱ ᱟᱢ ᱦᱚᱸᱢ ᱢᱟᱞᱚᱴᱚᱜᱼᱟ᱾ ᱟᱵᱚ ᱱᱤᱛ ᱡᱩᱜᱽ ᱨᱮ ᱱᱤᱛ ᱦᱚᱸ ᱞᱟᱹᱲᱦᱟᱹᱭ ᱢᱮᱱᱟᱜᱼᱟ, ᱢᱮᱱᱠᱷᱟᱱ ᱟᱜᱼᱥᱟᱨ ᱠᱟᱹᱯᱤ ᱛᱟᱨᱣᱟᱲᱮ ᱛᱮᱫᱚ ᱵᱟᱝ, ᱠᱟᱜᱚᱡᱽ ᱠᱚᱞᱚᱢ ᱛᱮ ᱞᱟᱹᱲᱦᱟᱹᱭ ᱢᱮᱱᱟᱜᱼᱟ᱾ ᱟᱵᱚ ᱟᱹᱰᱤᱜᱟᱱ ᱦᱚᱲ, ᱢᱟᱹᱡᱷᱤ ᱦᱩᱭᱩᱜ, ᱯᱟᱨᱜᱟᱱᱟ ᱦᱩᱭᱩᱜ, ᱟᱵᱚ ᱞᱟᱹᱜᱤᱫ ᱪᱮᱫ ᱪᱮᱫ ᱢᱮᱱᱟᱜᱼᱟ, ᱥᱚᱨᱠᱟᱨ ᱪᱮᱫ ᱪᱮᱫ ᱱᱤᱭᱚᱢ ᱠᱟᱹᱱᱩᱱᱮ ᱵᱮᱱᱟᱣ ᱟᱠᱟᱫ ᱵᱚᱱᱟ, ᱥᱚᱝᱵᱤᱫᱷᱟᱱ ᱜᱮ ᱵᱟᱵᱚ ᱯᱟᱲᱦᱟᱣ ᱟᱠᱟᱫᱼᱟ᱾ ᱥᱚᱝᱵᱤᱫᱷᱟᱱ ᱞᱮᱠᱟᱛᱮ ᱟᱢ ᱠᱟᱛᱷᱟᱢ ᱫᱚᱦᱚᱭ ᱠᱷᱟᱱ ᱫᱚ ᱥᱚᱨᱠᱟᱨ ᱦᱚᱸᱢ ᱛᱤᱨᱩᱵ ᱫᱟᱲᱮᱭᱟᱭᱟ᱾ ᱡᱟᱦᱟᱸᱭ ᱟᱢ ᱥᱟᱢᱟᱝ ᱨᱮ ᱛᱟᱹᱨᱩᱵᱚᱜ ᱥᱟᱱᱟᱭᱮᱭᱟ, ᱮᱱᱠᱷᱟᱱ ᱯᱷᱤᱨᱜᱟᱹᱞ ᱮᱱᱮᱡᱤᱡ ᱞᱮᱠᱟ ᱟᱢ ᱥᱚᱝᱵᱤᱫᱷᱟᱱᱮᱢ ᱵᱟᱲᱟᱭ ᱠᱟᱜ ᱠᱷᱟᱱ ᱫᱚ ᱛᱟᱹᱨᱩᱵ ᱦᱚᱸᱢ ᱛᱤᱨᱩᱵ ᱜᱮᱭᱟ᱾ ᱚᱱᱟ ᱫᱚ ᱥᱚᱨᱠᱟᱨ ᱦᱚᱸᱭ ᱵᱟᱲᱟᱭᱟ᱾ ᱟᱫᱚ ᱚᱱᱟ ᱢᱮᱱᱛᱮ ᱱᱤᱛᱚᱜ ᱤᱧᱤᱧ ᱢᱮᱱᱟ, ᱥᱚᱨᱠᱟᱨᱟᱜ ᱯᱚᱞᱤᱥᱤ ᱡᱟᱦᱟᱸ ᱢᱮᱱᱟᱜᱼᱟ, ᱨᱟᱭᱤᱴ ᱴᱩ ᱮᱡᱩᱠᱮᱥᱚᱱ, ᱚᱱᱟ ᱞᱮᱠᱟ ᱛᱮᱫᱚ ᱟᱵᱚ ᱦᱚᱸ ᱛᱚᱦᱥᱤᱞᱫᱟᱨ, BDO, DSP, SP, ᱪᱮ ᱠᱟᱞᱮᱠᱴᱚᱨ, ᱥᱟᱵ ᱠᱟᱞᱮᱠᱴᱚᱨ ᱵᱮᱱᱟᱣ ᱫᱟᱲᱮᱭᱟᱜᱼᱟ ᱵᱚᱱ ᱟᱵᱚᱣᱟᱜ ᱚᱞ ᱪᱤᱠᱤ ᱛᱮ ᱚᱞ ᱛᱮᱦᱚᱸ᱾ ᱚᱠᱚᱭ ᱦᱚᱸ ᱵᱟᱭ ᱢᱟᱱᱟ ᱫᱟᱲᱮᱭᱟᱵᱚᱱᱟ᱾ ᱚᱱᱟᱛᱮ ᱜᱩᱨᱩ ᱚᱲᱟᱜ ᱨᱤᱱᱤᱡ ᱠᱟᱹᱱᱟᱹᱧ, ᱜᱚᱴᱟ ᱜᱤᱧ ᱢᱮᱱᱟ, ᱚᱞ ᱪᱤᱠᱤ ᱥᱮᱬᱟᱭ ᱯᱮ ᱛᱟᱵᱚ ᱟᱨ ᱚᱞ ᱪᱤᱠᱤ ᱛᱮ ᱚᱞ ᱯᱮ᱾ ᱮᱱᱠᱷᱟᱱ ᱚᱞ ᱪᱤᱠᱤ ᱛᱮᱯᱮ ᱚᱞ ᱠᱷᱟᱱ, ᱚᱞ ᱪᱤᱠᱤ ᱡᱟᱦᱟᱸᱭ ᱵᱟᱲᱟᱭᱟ, ᱩᱱᱤ ᱢᱟᱥᱴᱚᱨ ᱴᱷᱮᱱ ᱜᱮ ᱪᱟᱞᱟᱜᱼᱟ᱾ ᱚᱠᱚᱭ ᱴᱷᱮᱱ ᱪᱟᱞᱟᱜᱼᱟ? ᱥᱟᱱᱛᱟᱲ ᱢᱟᱥᱴᱚᱨ ᱴᱷᱮᱱ, ᱵᱟᱠᱷᱟᱱ ᱢᱟᱦᱞᱮ ᱢᱟᱥᱴᱚᱨ ᱴᱷᱮᱱ, ᱩᱱᱠᱩ ᱴᱷᱮᱱ ᱜᱮᱛᱚ ᱪᱟᱞᱟᱜᱼᱟ᱾ ᱮᱱᱠᱷᱟᱱ ᱚᱸᱰᱮ ᱫᱚ ᱟᱯᱱᱟᱨᱤᱡ ᱜᱤᱫᱽᱨᱟᱹ ᱠᱟᱱᱟᱭ, ᱚᱠᱟ ᱞᱮᱠᱟ ᱴᱷᱤᱠ ᱮ ᱚᱞ ᱟᱠᱟᱫ ᱠᱷᱟᱱ ᱴᱷᱤᱠ ᱜᱮ, ᱟᱢᱟᱜ ᱱᱚᱢᱵᱚᱨ ᱦᱚᱸ ᱵᱟᱠᱚ ᱠᱟᱹᱴᱤ ᱫᱟᱲᱮᱭᱟᱜᱼᱟ᱾ ᱟᱫᱚ ᱱᱤᱱᱟᱹᱜ ᱦᱚᱸ ᱟᱯᱮ ᱵᱟᱲᱟᱭ ᱦᱚᱪᱚ ᱥᱟᱱᱟᱭᱤᱧ ᱠᱟᱱᱟ, ᱥᱤᱫᱚ ᱟᱨ ᱠᱟᱹᱱᱦᱩ ᱟᱹᱠᱤᱱ ᱢᱟ ᱵᱚᱭᱦᱟ ᱜᱮ, ᱩᱱᱠᱤᱱᱤᱡ ᱵᱟᱵᱟᱣᱟᱜ ᱧᱩᱛᱩᱢ ᱯᱮ ᱵᱟᱲᱟᱭᱟ? ᱵᱟᱯᱮ ᱵᱟᱲᱟᱭᱟ᱾ ᱥᱤᱫᱚ ᱟᱨ ᱠᱟᱹᱱᱦᱩᱭᱤᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱪᱩᱱᱩ, ᱟᱨ ᱤᱧ ᱵᱟᱵᱟ ᱦᱚᱸ ᱥᱤᱫᱚ ᱜᱮ᱾ ᱥᱤᱫᱚ ᱠᱷᱚᱱ ᱠᱚ ᱥᱤᱫᱽᱞᱟᱞ ᱠᱮᱜᱼᱟ, ᱟᱨ ᱥᱤᱫᱽᱞᱟᱞ ᱟᱡ ᱵᱟᱵᱟ ᱦᱩᱭᱩᱜ ᱠᱟᱱᱟᱭ ᱪᱩᱱᱩ, ᱡᱟᱦᱟᱸᱭ ᱱᱤᱛᱚᱜ ᱵᱚᱱ ᱢᱮᱛᱟᱭ ᱠᱟᱱᱟ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱦᱟᱯᱲᱟᱢ ᱠᱚᱠᱚ ᱞᱟᱹᱭ ᱛᱟᱦᱮᱸᱫ ᱡᱮ, "ᱵᱟᱹᱵᱩ, ᱟᱵᱚ ᱫᱚᱵᱚᱱ ᱯᱟᱥᱱᱟᱣ ᱮᱱᱟ, ᱵᱤᱫᱤᱱ ᱮᱱᱟ, ᱵᱤᱫᱞᱟᱹᱭ ᱮᱱᱟ ᱵᱚᱱ, ᱵᱤᱫᱤᱱ ᱮᱱᱟ ᱵᱚᱱ᱾" ᱡᱚᱠᱷᱚᱱ ᱢᱟᱨᱥᱟᱞ ᱞᱚ ᱪᱟᱹᱞᱩᱭᱮᱱᱟ, ᱮᱱᱠᱷᱟᱱ 1855 ᱠᱷᱚᱱ ᱮᱦᱚᱵ ᱠᱟᱛᱮ ᱱᱤᱛᱚᱜ ᱫᱷᱟᱹᱨᱤᱡ ᱯᱟᱞᱮᱱᱚᱜ ᱚᱱᱟ ᱢᱟᱭᱟᱢ ᱜᱮᱪᱚ ᱱᱚᱛᱮ ᱫᱟᱹᱲ ᱟᱠᱟᱫ, ᱪᱮᱫᱟᱜ ᱥᱮ ᱟᱵᱚ ᱢᱟ ᱧᱩᱛᱩᱢ ᱛᱮ ᱯᱚᱴᱟᱣ ᱠᱟᱱᱟ᱾ ᱟᱫᱚ ᱤᱧ ᱫᱚ ᱢᱟᱢᱚ ᱚᱲᱟᱜ ᱥᱮᱫᱟᱜ ᱧᱩᱛᱩᱢᱤᱧ ᱯᱟᱲᱟᱣ ᱟᱠᱟᱫᱼᱟ, ᱵᱷᱤᱢ ᱣᱟᱨ ᱢᱩᱨᱢᱩ᱾ ᱟᱫᱚ ᱚᱱᱟᱛᱮ ᱢᱟᱭᱟᱢ ᱟᱨ ᱧᱩᱛᱩᱢ ᱠᱚᱦᱚᱸ ᱱᱮᱛᱟᱨ ᱠᱩᱲᱤ ᱜᱤᱫᱽᱨᱟᱹ ᱠᱚᱦᱚᱸ ᱪᱮ ᱠᱚᱲᱟ ᱜᱤᱫᱽᱨᱟᱹ ᱠᱚᱦᱚᱸ, ᱟᱯᱮ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱧᱩᱛᱩᱢ ᱫᱚ ᱰᱷᱮᱨ ᱫᱚ ᱟᱞᱚᱯᱮ ᱟᱹᱨᱩ ᱯᱷᱮᱨᱟᱣᱟ, ᱦᱟᱯᱲᱟᱢ ᱠᱚᱣᱟᱜ ᱧᱩᱛᱩᱢ ᱜᱮ ᱫᱚᱦᱚᱭ ᱯᱮ, ᱵᱟᱠᱷᱟᱱ ᱟᱵᱚᱣᱟᱜ ᱱᱟᱜᱟᱢ ᱫᱚ ᱟᱫᱚᱜ ᱢᱟᱞᱚᱴᱚᱜᱼᱟ᱾ ᱟᱨ ᱢᱟᱞᱚᱴ ᱞᱮᱱᱠᱷᱟᱱ ᱚᱠᱟ ᱜᱟᱲᱟ ᱨᱤᱱᱤᱡ ᱠᱟᱱᱟ, ᱚᱱᱟ ᱵᱟᱢ ᱴᱷᱤᱠᱟᱹ ᱫᱟᱲᱮᱭᱟᱜᱼᱟ᱾ ᱡᱩᱫᱤ ᱩᱱᱤ ᱨᱤᱴᱷᱟ ᱢᱤᱴᱷᱟ ᱧᱩᱛᱩᱢ ᱠᱟᱭᱟ, ᱟᱨ ᱩᱱᱤ ᱫᱚ ᱚᱥᱚᱞ ᱵᱩᱲᱦᱤᱭᱟᱜ ᱧᱩᱛᱩᱢ ᱦᱩᱭᱩᱜ ᱠᱟᱱᱟ ᱵᱩᱥᱠᱤ ᱵᱩᱲᱦᱤ, ᱮᱱᱠᱷᱟᱱ ᱨᱤᱴᱟ ᱫᱚ ᱚᱠᱟ ᱠᱷᱚᱱ ᱦᱮᱡ ᱮᱱᱟ? ᱟᱫᱚ ᱵᱟᱹᱲᱛᱤ ᱵᱟᱝ ᱢᱮᱱ ᱠᱟᱛᱮ ᱠᱷᱟᱴᱚ ᱢᱚᱪᱟᱛᱮ ᱱᱤᱱᱟᱹᱜ ᱜᱤᱧ ᱨᱚᱲᱮᱫᱼᱟ᱾ ᱢᱟ ᱥᱟᱱᱟᱢ ᱠᱚ ᱡᱚᱦᱟᱨ᱾